ᱡᱚᱦᱟᱨ ᱥᱟᱱᱟᱢ ᱧᱮᱧᱮᱞᱤᱭᱟᱹ ᱠᱚ, ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱽᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱛᱤᱦᱤᱧ ᱫᱩᱧ ᱦᱮᱡ ᱟᱠᱟᱱᱟ ᱫᱩᱨᱜᱟᱯᱩᱨ ᱨᱮ᱾ ᱫᱩᱨᱜᱟᱯᱩᱨ ᱱᱚᱰᱮ ᱥᱟᱨ ᱯᱷᱮᱨᱳ ᱯᱷᱮᱠᱴᱨᱤ ᱢᱮᱱᱟᱜᱼᱟ, ᱱᱚᱰᱮ ᱮᱞᱚᱭ ᱯᱷᱮᱠᱴᱨᱤ᱾ ᱱᱚᱰᱮ ᱱᱩᱠᱩ ᱠᱚ ᱟᱭᱢᱟ ᱜᱚᱜᱚ ᱦᱚᱲ ᱠᱚ ᱦᱮᱡ ᱟᱠᱟᱱᱟ, ᱥᱟᱶᱛᱮ ᱵᱟᱵᱟ ᱦᱚᱲ ᱦᱚᱸᱠᱚ ᱦᱮᱡ ᱟᱠᱟᱱᱟ᱾ ᱫᱤᱥᱚᱢ ᱟᱹᱫᱤᱵᱟᱹᱥᱤ ᱜᱟᱶᱛᱟ ᱯᱟᱥᱴᱟ ᱥᱮᱫ ᱠᱷᱚᱱᱟᱜ ᱱᱚᱰᱮ ᱠᱚ ᱡᱟᱨᱯᱟᱣ ᱟᱠᱟᱫ ᱠᱚᱣᱟ᱾ ᱪᱮᱫ ᱦᱚᱛᱮᱡ ᱛᱮᱠᱚ ᱡᱟᱨᱯᱟᱣ ᱟᱠᱟᱫ ᱠᱚᱣᱟ ᱱᱚᱰᱮ, ᱚᱱᱟ ᱠᱚ ᱦᱟᱸᱜ ᱵᱚᱱ ᱠᱩᱞᱤ ᱠᱚᱣᱟ ᱱᱩᱠᱩ ᱠᱚ ᱦᱮᱡ ᱟᱠᱟᱱᱟ᱾ ᱢᱟᱱᱚᱛᱟᱱᱤ, ᱡᱚᱦᱟᱨ ᱜᱮ᱾ ᱦᱮᱸ, ᱡᱚᱦᱟᱨ᱾ ᱪᱮᱫ ᱦᱚᱛᱮᱡ ᱛᱮᱯᱮ ᱦᱮᱡ ᱟᱠᱟᱱᱟ? ᱱᱚᱰᱮ ᱟᱵᱚ ᱟᱹᱫᱤᱵᱟᱹᱥᱤ ᱦᱚᱲ ᱫᱚ ᱠᱟᱹᱢᱤ ᱫᱚ ᱵᱟᱠᱚ ᱧᱟᱢ ᱮᱫᱟ, ᱥᱚᱵ ᱥᱮᱫ ᱫᱤᱠᱩ ᱜᱮᱠᱚ ᱵᱚᱞᱚᱜ ᱠᱟᱱᱟ᱾ ᱟᱵᱚ ᱦᱚᱲ ᱫᱚ ᱨᱮᱸᱜᱮᱡ ᱥᱮᱫ ᱛᱮ ᱟᱨᱚ ᱨᱮᱸᱜᱮᱡ ᱛᱮᱜᱮ ᱵᱚᱱ ᱪᱟᱞᱟᱜ ᱠᱟᱱᱟ᱾ ᱚᱱᱟ ᱠᱟᱹᱢᱤ ᱡᱟᱛᱮ ᱠᱚᱨᱢᱚᱥᱚᱝᱥᱛᱷᱟᱱ ᱦᱩᱭᱩᱜ ᱛᱟᱵᱚᱱ ᱢᱟ, ᱚᱱᱟ ᱞᱟᱹᱜᱤᱫ ᱱᱚᱰᱮ ᱞᱮ ᱦᱮᱡ ᱟᱠᱟᱱᱟ᱾ ᱚᱱᱟ ᱞᱟᱹᱜᱤᱫ ᱯᱮ ᱦᱮᱡ ᱟᱠᱟᱱᱟ᱾ ᱟᱪᱪᱷᱟ, ᱱᱚᱣᱟ ᱛᱤᱱᱟᱹᱜ ᱥᱟᱺᱜᱤᱧ ᱨᱮ ᱚᱲᱟᱜ ᱛᱟᱯᱮ? ᱱᱚᱰᱮ ᱫᱚ ᱟᱞᱮ ᱫᱚ ᱫᱚᱢᱮ ᱥᱟᱺᱜᱤᱧ ᱫᱚ ᱵᱟᱝ ᱠᱟᱱᱟᱞᱮ᱾ ᱱᱚᱣᱟ ᱟᱞᱮ ᱫᱚ ᱮᱞᱟᱠᱟ ᱠᱟᱱ ᱜᱮ, ᱟᱞᱮᱭᱟᱜ ᱮᱞᱟᱠᱟ ᱠᱟᱱ ᱜᱮ, ᱯᱟᱥᱟᱯᱟᱥᱤ ᱨᱮᱜᱮ ᱟᱹᱛᱩ ᱠᱚ ᱢᱮᱱᱟᱜᱼᱟ, ᱚᱱᱟ ᱠᱚᱨᱮ ᱠᱷᱚᱱ ᱞᱮ ᱦᱮᱡ ᱟᱠᱟᱱᱟ᱾ ᱢᱤᱫ ᱵᱟᱨ ᱦᱚᱲ ᱦᱚᱸ ᱠᱟᱹᱢᱤ ᱠᱚ ᱧᱟᱢ ᱟᱠᱟᱫᱟ ᱥᱮ ᱵᱟᱝ? ᱵᱟᱝ, ᱱᱚᱰᱮ ᱟᱞᱮ ᱨᱮᱱ ᱫᱚ, ᱟᱞᱮ ᱟᱹᱛᱩ ᱨᱮᱱ ᱫᱚ ᱢᱤᱫ ᱦᱚᱲ ᱦᱚᱸ ᱠᱟᱹᱢᱤ ᱫᱚ ᱱᱚᱰᱮ ᱵᱟᱠᱚ ᱧᱟᱢ ᱟᱠᱟᱫᱟ᱾ ᱵᱟᱠᱚ ᱧᱟᱢ᱾ ᱟᱨ ᱡᱟᱦᱟᱸᱭ ᱠᱚᱠᱚ ᱧᱟᱢ ᱟᱠᱟᱫᱟ, ᱩᱱᱠᱩ ᱫᱚ, ᱦᱮᱸ, ᱧᱟᱢ ᱫᱚᱠᱚ ᱧᱟᱢ ᱟᱠᱟᱫ ᱜᱮᱭᱟ, ᱟᱫᱚ ᱩᱱᱠᱩ ᱫᱚ ᱵᱟᱠᱚ ᱨᱚᱲᱟ᱾ ᱮᱵᱟᱨᱮ ᱡᱟᱦᱟᱸᱭ ᱟᱨᱚ ᱛᱚ ᱢᱮᱱᱟᱜ ᱠᱚᱣᱟ, ᱟᱥᱮ ᱯᱟᱥᱮ ᱵᱚᱦᱩᱛ ᱦᱚᱲ ᱟᱨᱚ ᱢᱮᱱᱟᱜ ᱠᱚᱣᱟ, ᱚᱱᱠᱟ ᱫᱚ ᱚᱠᱚᱨ ᱦᱚᱲ ᱫᱚ ᱟᱵᱚ ᱫᱚ ᱨᱮᱸᱜᱮᱡ ᱛᱮᱜᱮ ᱵᱚᱱ ᱪᱟᱞᱟᱜ ᱠᱟᱱᱟ, ᱠᱤᱥᱟᱹᱬ ᱥᱮᱫ ᱫᱚ ᱚᱠᱚᱨ ᱵᱚᱱ ᱪᱟᱞᱟᱜ ᱠᱟᱱᱟ? ᱡᱚᱛᱚ ᱦᱚᱲ ᱫᱤᱠᱩ ᱫᱚᱠᱚ ᱠᱤᱥᱟᱹᱬ ᱛᱮᱜᱮ ᱟᱨᱚ ᱠᱤᱥᱟᱹᱬ ᱥᱮᱫ ᱜᱮᱠᱚ ᱪᱟᱞᱟᱜ ᱠᱟᱱᱟ, ᱟᱵᱚ ᱦᱚᱲ ᱫᱚ ᱨᱮᱸᱜᱮᱡ ᱛᱮᱜᱮ ᱵᱚᱱ ᱪᱟᱞᱟᱜ ᱠᱟᱱᱟ᱾ ᱮᱵᱟᱨᱮ ᱱᱚᱰᱮ ᱟᱵᱚ ᱩᱱᱟᱹᱜ ᱥᱩᱨ ᱨᱮ ᱠᱟᱹᱨᱠᱷᱟᱱᱟ ᱛᱟᱦᱮᱸ ᱥᱚᱛᱛᱮᱣ ᱦᱚᱲ ᱫᱚ ᱪᱮᱫᱟᱜ ᱵᱟᱠᱚ ᱧᱟᱢ ᱮᱫᱟ? ᱦᱚᱭᱛᱳ ᱟᱵᱚ ᱫᱤᱠᱩ ᱦᱚᱸ 50%, ᱟᱵᱚ ᱦᱚᱲ ᱦᱚᱸ 50% ᱛᱟᱦᱮᱸ ᱫᱚᱨᱠᱟᱨ ᱛᱚ ᱠᱚᱨᱢᱚᱥᱚᱝᱥᱛᱷᱟᱱ᱾ ᱚᱱᱟ ᱞᱟᱹᱜᱤᱫ ᱞᱮ ᱦᱮᱡ ᱟᱠᱟᱱᱟ, ᱡᱟᱛᱮ ᱟᱵᱚ ᱦᱚᱲ ᱦᱚᱸ ᱱᱚᱰᱮ ᱟᱵᱚᱣᱟᱜ ᱠᱟᱹᱢᱤ ᱦᱩᱭᱩᱜ ᱢᱟ, ᱠᱟᱹᱢᱤ ᱠᱚ ᱵᱚᱞᱚ ᱫᱟᱲᱮᱭᱟᱜ ᱢᱟ, ᱠᱟᱹᱢᱤ ᱢᱟᱠᱚ, ᱱᱤᱡᱮᱨᱟᱜ ᱜᱷᱚᱨ ᱥᱚᱝᱥᱟᱨ, ᱚᱲᱟᱜ ᱫᱩᱣᱟᱹᱨ ᱵᱷᱟᱜᱤ ᱡᱩᱛ ᱠᱚ ᱵᱟᱜᱟᱣ ᱢᱟ, ᱟᱵᱚ ᱦᱚᱸᱵᱚᱱ ᱩᱱᱠᱩ ᱞᱮᱠᱟ ᱵᱚᱱ ᱩᱱᱱᱚᱛᱤ ᱢᱟ, ᱚᱱᱟ ᱞᱟᱹᱜᱤᱫ ᱜᱮᱞᱮ ᱦᱮᱡ ᱟᱠᱟᱱᱟ᱾ ᱟᱪᱪᱷᱟ, ᱱᱚᱣᱟ ᱠᱚ ᱡᱚᱢᱤ ᱠᱚᱨᱮ ᱢᱟ ᱟᱭᱢᱟ ᱫᱤᱱ ᱨᱮᱱᱟᱜ ᱱᱚᱰᱮ ᱢᱮᱱᱟᱜ ᱢᱟ ᱦᱟᱸᱜ ᱯᱷᱮᱠᱴᱨᱤ ᱵᱟᱝ ᱠᱟᱱ, ᱱᱚᱣᱟ ᱞᱟᱦᱟᱨᱮ ᱟᱯᱮ ᱠᱤ ᱱᱚᱣᱟ ᱠᱚᱨᱮ ᱯᱮ ᱪᱟᱥ ᱟᱵᱟᱫᱮᱫ ᱛᱟᱦᱮᱸᱫ ᱥᱮ ᱵᱟᱝᱟ? ᱟᱨ ᱱᱚᱣᱟ ᱠᱚᱨᱮ ᱵᱚᱞᱛᱮ, ᱱᱚᱣᱟ ᱠᱚᱨᱮ ᱫᱚ ᱟᱥᱮ ᱯᱟᱥᱮ ᱫᱚ ᱪᱟᱥ ᱫᱚ ᱦᱩᱭᱩᱜ ᱜᱮᱭᱟ᱾ ᱟᱫᱚ ᱱᱚᱰᱮ ᱫᱚ ᱤᱱᱟᱹᱜ ᱫᱷᱟᱹᱵᱤᱡ ᱫᱚ ᱵᱟᱞᱮ ᱵᱟᱰᱟᱭ ᱠᱟᱫᱟ᱾ ᱟᱞᱮ ᱫᱚ ᱜᱚᱜᱚ ᱠᱚᱜᱮ ᱠᱚ ᱵᱟᱰᱟᱭ ᱠᱷᱟᱡ ᱫᱚ, ᱟᱞᱮ ᱠᱷᱚᱡ ᱡᱟᱦᱟᱸᱭ ᱢᱟᱨᱮ ᱠᱚ ᱢᱮᱱᱟᱜ ᱠᱚᱣᱟ ᱟᱨᱚ ᱥᱤᱱᱤᱭᱟᱨ ᱠᱚ, ᱩᱱᱠᱩ ᱠᱚᱠᱚ ᱵᱟᱰᱟᱭ ᱠᱷᱟᱡ ᱫᱚ ᱱᱚᱰᱮ ᱟᱨᱚ ᱞᱟᱦᱟᱛᱮ ᱪᱟᱥ ᱦᱩᱭᱩᱜ ᱠᱟᱱ ᱛᱟᱦᱮᱱᱟ ᱥᱮ ᱵᱟᱝ ᱦᱩᱭᱩᱜ ᱠᱟᱱ ᱛᱟᱦᱮᱱᱟ, ᱚᱱᱟ ᱫᱚᱠᱚ ᱩᱱᱠᱩ ᱜᱮᱠᱚ ᱞᱟᱹᱭ ᱦᱚᱪᱚ ᱫᱟᱲᱮᱭᱟᱜᱼᱟ᱾ ᱟᱫᱚ ᱱᱤᱛᱚᱜ ᱫᱚ ᱱᱚᱣᱟ ᱠᱟᱹᱨᱠᱷᱟᱱᱟ ᱨᱮ ᱠᱟᱹᱢᱤ ᱡᱚᱠᱷᱟ ᱛᱮᱜᱮ ᱞᱮ ᱦᱮᱡ ᱟᱠᱟᱱᱟ᱾ ᱠᱟᱹᱢᱤ ᱦᱚᱸ ᱟᱵᱚ ᱦᱚᱲ ᱠᱟᱹᱢᱤ ᱵᱟᱠᱚ ᱧᱟᱢ ᱮᱫᱟ, ᱠᱟᱹᱢᱤ ᱵᱟᱠᱚ ᱧᱟᱢ ᱮᱫᱟ᱾ ᱟᱨ ᱫᱤᱠᱩ ᱠᱚᱫᱚ ᱠᱚ ᱧᱟᱢ ᱮᱫᱟ? ᱦᱮᱸ, ᱫᱤᱠᱩ ᱠᱚᱫᱚ ᱠᱚ ᱧᱟᱢ ᱮᱫᱟ, ᱫᱤᱠᱩ ᱜᱮ ᱵᱮᱥᱤᱨ ᱵᱷᱟᱜᱽ ᱠᱚ ᱵᱚᱞᱚᱜ ᱠᱟᱱᱟ᱾ ᱮᱢᱱᱤ ᱚᱠᱚᱭ ᱯᱚᱭᱥᱟ ᱫᱤᱭᱮ, ᱚᱠᱚᱭ ᱟᱨᱚ ᱱᱮᱛᱟᱣᱟᱜ, ᱚᱠᱚᱭ ᱯᱟᱨᱢᱤᱥᱚᱱ, ᱢᱟᱱᱮ ᱵᱷᱤᱛᱤᱨ ᱨᱮᱱ ᱦᱚᱲ ᱥᱟᱞᱟᱜ ᱠᱟᱱᱮᱠᱴ ᱢᱮᱱᱟᱭᱟ, ᱩᱱᱤ ᱜᱮ ᱠᱷᱚᱲ ᱠᱟᱭ ᱠᱟᱱᱟ, ᱟᱠᱚ ᱨᱮᱱ ᱦᱚᱲ ᱜᱮᱠᱚ ᱦᱟᱛᱟᱣᱮᱫ ᱠᱚᱣᱟ᱾ ᱨᱮ ᱟᱵᱚ ᱫᱚ ᱫᱤᱭᱮ ᱦᱚᱲ ᱫᱚ ᱠᱳᱱᱳ ᱟᱵᱚ ᱫᱚ ᱚᱱᱠᱟ ᱵᱟᱹᱱᱩᱜ ᱠᱚᱛᱟ ᱵᱚᱱᱟ ᱡᱳᱜᱟᱡᱳᱜᱽ ᱦᱚᱲ᱾ ᱟᱵᱚ ᱦᱚᱲ ᱡᱟᱦᱟᱸᱭ ᱵᱷᱤᱛᱤᱨ ᱨᱮᱠᱚ ᱠᱟᱹᱢᱤ ᱠᱟᱱᱟ, ᱩᱱᱠᱩ ᱦᱚᱸ ᱚᱱᱠᱟ ᱵᱟᱠᱚ ᱨᱚᱲ ᱫᱟᱲᱮᱭᱟᱜᱼᱟ ᱚᱱᱠᱟ᱾ ᱮᱵᱟᱨᱮ ᱟᱵᱚ ᱚᱱᱟ ᱦᱚᱛᱮᱡ ᱛᱮ ᱵᱟᱵᱚᱱ ᱩᱱᱱᱚᱛᱤ ᱫᱟᱲᱮᱭᱟᱜ ᱠᱟᱱᱟ᱾ ᱮᱵᱟᱨᱮ ᱵᱚᱞᱚ ᱠᱟᱹᱢᱤ, ᱟᱭᱢᱟ ᱦᱚᱲ ᱜᱮ ᱪᱟᱥᱵᱟᱥ ᱠᱟᱛᱮ ᱜᱮ ᱮᱢᱱᱤ ᱦᱟᱸᱰᱮ ᱱᱟᱰᱮ ᱢᱤᱥᱛᱨᱤ ᱠᱚ ᱥᱟᱞᱟᱜ ᱠᱟᱹᱢᱤ ᱠᱟᱛᱮ ᱜᱮᱠᱚ ᱨᱳᱡᱽᱜᱟᱨ ᱠᱚ, ᱫᱤᱱ ᱨᱳᱡᱽᱜᱟᱨ ᱫᱟᱠᱚ᱾ ᱟᱫᱚ ᱟᱯᱮ ᱢᱟ ᱫᱩᱨᱜᱟᱯᱩᱨ ᱦᱚᱸ ᱵᱟᱡᱟᱨ ᱥᱩᱨ ᱨᱮ ᱢᱮᱱᱟᱜ ᱯᱮᱭᱟ, ᱟᱫᱚ ᱠᱟᱹᱢᱤ ᱠᱟᱹᱥᱱᱤ ᱠᱚᱨᱮᱱᱟᱜ ᱚᱱᱠᱟ ᱚᱵᱷᱟᱵᱽ ᱦᱩᱭᱩᱜ ᱫᱚ ᱢᱟ ᱠᱟᱛᱷᱟ ᱵᱟᱝ ᱠᱟᱱ᱾ ᱦᱮᱸ, ᱵᱟᱝ ᱫᱚ ᱵᱟᱝ ᱠᱟᱱᱟ, ᱟᱵᱚ ᱦᱚᱲ ᱫᱚ ᱤᱱᱟᱹᱜ ᱫᱚ ᱟᱫᱚ ᱯᱟᱲᱦᱟᱣ ᱛᱚ ᱵᱟᱵᱚᱱ ᱵᱟᱰᱟᱭᱟ᱾ ᱮᱵᱟᱨᱮ ᱚᱱᱟ ᱜᱮᱛᱚ ᱟᱥᱚᱞ ᱵᱮᱯᱟᱨ ᱫᱚ, ᱯᱟᱲᱦᱟᱣ ᱵᱟᱵᱚᱱ ᱵᱟᱰᱟᱭᱟ᱾ ᱮᱵᱟᱨᱮ ᱚᱱᱟ ᱛᱮᱫᱚ ᱟᱵᱚ ᱦᱚᱲ ᱢᱮᱢᱮᱱ ᱦᱚᱸ ᱵᱟᱵᱚᱱ ᱢᱮᱱ ᱫᱟᱲᱮᱭᱟᱜᱼᱟ, ᱫᱤᱠᱩ ᱠᱚᱴᱷᱮᱱ ᱵᱟᱵᱚᱱ ᱨᱚᱲ ᱫᱟᱲᱮᱭᱟᱜᱼᱟ, ᱚᱱᱟ ᱛᱮᱠᱚ ᱮᱲᱮ ᱦᱚᱸᱠᱚ ᱮᱲᱮᱭᱮᱫ ᱵᱚᱱᱟ᱾ ᱟᱯᱮᱭᱟᱜ ᱰᱤᱢᱟᱱᱰ ᱪᱮᱫ ᱠᱟᱱᱟ? ᱟᱞᱮᱭᱟᱜ ᱰᱤᱢᱟᱱᱰ ᱫᱚ ᱱᱤᱭᱟᱹ ᱜᱮ ᱡᱮ ᱱᱚᱰᱮ ᱟᱵᱚ ᱦᱚᱲ ᱦᱚᱸ ᱠᱟᱹᱢᱤ ᱠᱚ ᱵᱚᱞᱚᱜ ᱢᱟ, ᱦᱚᱲ ᱦᱚᱸᱠᱚ ᱠᱟᱹᱢᱤ ᱠᱚ ᱧᱟᱢ ᱢᱟ, ᱤᱱᱟᱹ ᱜᱮ ᱛᱟᱞᱮ ᱫᱟᱹᱵᱤ ᱫᱚ᱾ ᱫᱟᱹᱵᱤ ᱫᱚ᱾ ᱱᱚᱰᱮ ᱢᱤᱫᱴᱮᱱ ᱜᱚᱜᱚ ᱦᱚᱲ ᱢᱮᱱᱟᱭᱟ᱾ ᱟᱢ ᱛᱚ ᱦᱟᱸᱜ ᱱᱚᱣᱟ ᱚᱠᱟ ᱟᱹᱛᱩ ᱨᱮᱱ ᱠᱟᱱᱟᱢ? ᱯᱟᱨᱩᱞᱤᱭᱟᱹ ᱨᱮᱱ᱾ ᱯᱟᱨᱩᱞᱤᱭᱟᱹ ᱨᱮᱱ ᱠᱟᱱᱟᱢ᱾ ᱟᱪᱪᱷᱟ, ᱟᱪᱪᱷᱟ, ᱯᱟᱨᱩᱞᱤᱭᱟᱹ ᱨᱮᱱ᱾ ᱱᱚᱜᱼᱚ ᱱᱚᱣᱟ ᱠᱚ ᱟᱯᱮ ᱫᱚ ᱦᱟᱸᱜ ᱯᱮ ᱧᱮᱞ ᱟᱠᱟᱫᱟ ᱡᱟᱹᱱᱤᱡ᱾ ᱱᱚᱣᱟ ᱠᱚ ᱯᱷᱮᱠᱴᱨᱤ ᱛᱟᱦᱮᱸ ᱠᱟᱱᱟ ᱟᱭᱢᱟ ᱫᱤᱱ ᱞᱟᱦᱟ? ᱟᱹᱰᱤ ᱠᱷᱩᱵ ᱥᱮᱫᱟᱭ ᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱠᱤᱪᱷᱩ ᱫᱤᱱ ᱟᱜᱮ ᱜᱮ ᱦᱩᱭ ᱠᱟᱱᱟ᱾ ᱠᱤᱪᱷᱩ ᱫᱤᱱ ᱟᱜᱮ ᱦᱩᱭ ᱠᱟᱱᱟ᱾ ᱟᱫᱚ ᱪᱟᱥᱵᱟᱥ ᱠᱚ ᱛᱟᱦᱞᱮ ᱦᱩᱭᱩᱜ ᱠᱟᱱ ᱛᱟᱦᱮᱸ ᱱᱚᱣᱟ ᱠᱚᱨᱮ? ᱚᱱᱠᱟ ᱫᱚ ᱪᱟᱥᱵᱟᱥ ᱫᱚ ᱵᱟᱝ ᱦᱩᱭᱩᱜ ᱠᱟᱱ ᱛᱟᱦᱮᱸ᱾ ᱵᱟᱝ ᱦᱩᱭᱩᱜ ᱠᱟᱱ ᱛᱟᱦᱮᱸ? ᱚ, ᱱᱚᱣᱟ ᱠᱚ ᱪᱮᱫ? ᱴᱟᱺᱰᱤ ᱧᱚᱜ ᱜᱮ ᱛᱟᱦᱮᱸ ᱠᱟᱱᱟ᱾ ᱦᱮᱸ᱾ ᱦᱮᱸ, ᱦᱮᱸ᱾ ᱟᱫᱚ ᱚᱱᱟ ᱨᱮᱜᱮ ᱱᱚᱣᱟ ᱠᱟᱹᱨᱠᱷᱟᱱᱟ ᱫᱚ ᱦᱩᱭ ᱠᱟᱱᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱪᱪᱷᱟ, ᱟᱯᱮ ᱦᱚᱸ ᱠᱤ ᱟᱯᱮ ᱠᱚᱨᱮᱱ ᱠᱚ ᱠᱟᱹᱢᱤᱭᱟ ᱥᱮ ᱵᱟᱝᱟ? ᱟᱞᱮ ᱠᱚᱨᱮᱱ ᱢᱤᱫ ᱵᱟᱨ ᱦᱚᱲ ᱠᱚ ᱠᱟᱹᱢᱤ ᱜᱮᱭᱟ, ᱠᱤᱱᱛᱩ ᱡᱟᱦᱟᱸᱭ ᱠᱚ ᱠᱟᱹᱢᱤᱭᱟ ᱩᱱᱠᱩ ᱜᱮ ᱠᱟᱹᱢᱤ, ᱡᱟᱦᱟᱸᱭᱟᱜ ᱵᱟᱹᱪᱩᱜᱼᱟ ᱩᱱᱠᱩ ᱫᱚ ᱮᱠᱟᱞ ᱜᱮ ᱵᱟᱝ᱾ ᱮᱠᱟᱞ ᱜᱮ ᱵᱟᱝ᱾ ᱮᱠᱟᱞ ᱜᱮ ᱵᱟᱝ, ᱮᱠᱫᱚᱢ ᱵᱟᱝ᱾ ᱟᱪᱪᱷᱟ, ᱟᱪᱪᱷᱟ᱾ ᱦᱮᱸ᱾ ᱟᱨ ᱱᱚᱝᱠᱟ ᱦᱚᱲ ᱫᱤᱠᱩ ᱴᱷᱮᱡ ᱮᱢ ᱪᱟᱞᱟᱜᱼᱟ, ᱚᱱᱟ ᱦᱚᱸᱭ ᱢᱮᱱᱟ, "ᱦᱮᱸ, ᱪᱮᱫ ᱞᱟᱹᱜᱤᱫ ᱮᱢ ᱦᱮᱡ ᱠᱟᱱᱟ ᱤᱧ ᱴᱷᱮᱡ ᱫᱚ?" ᱦᱮᱸ, ᱦᱮᱸ᱾ ᱟᱨ ᱟᱞᱮ ᱫᱚ ᱥᱤᱠᱠᱷᱤᱛᱚ ᱵᱟᱹᱪᱩᱜ ᱞᱮᱭᱟ, ᱵᱟᱹᱵᱩ᱾ ᱦᱮᱸ, ᱥᱤᱠᱠᱷᱤᱛᱚ ᱵᱟᱹᱪᱩᱜ ᱞᱮᱭᱟ᱾ ᱛᱟᱦᱞᱮ ᱤᱱᱟᱹᱭ ᱢᱮᱛᱟᱜ ᱠᱷᱟᱡ ᱟᱫᱚ ᱨᱩᱣᱟᱹᱲ ᱥᱮᱱᱚᱜ ᱦᱩᱭᱩᱜᱼᱟ᱾ ᱵᱟᱢ ᱵᱟᱰᱟᱭ ᱦᱚᱲ ᱫᱚ ᱪᱮᱫ ᱮᱢ ᱪᱤᱠᱟᱹᱭᱟ ᱵᱮᱴᱟ? ᱦᱮᱸ, ᱟᱨ ᱩᱯᱟᱹᱭ ᱵᱟᱹᱱᱩᱜᱼᱟ᱾ ᱦᱮᱸ? ᱢᱟᱱᱚᱛᱤᱭᱟᱹ, ᱧᱩᱛᱩᱢ ᱛᱟᱢ ᱫᱚ? ᱤᱧᱟᱹᱜ ᱫᱚ ᱠᱚᱴᱤ ᱥᱚᱨᱮᱱ᱾ ᱠᱚᱴᱤ ᱥᱚᱨᱮᱱ᱾ ᱟᱢᱟᱜ ᱧᱩᱛᱩᱢ ᱫᱚ ᱢᱟᱱᱚᱛᱤᱭᱟᱹ? ᱯᱟᱨᱵᱚᱛᱤ ᱴᱩᱰᱩ᱾ ᱯᱟᱨᱵᱚᱛᱤ ᱴᱩᱰᱩ᱾ ᱱᱩᱠᱩ ᱠᱚ ᱦᱮᱡ ᱟᱠᱟᱱᱟ, ᱟᱵᱚ ᱵᱚᱱ ᱧᱮᱞ ᱧᱟᱢ ᱫᱟᱲᱮᱭᱟᱠᱚ ᱠᱟᱱᱟ, ᱱᱚᱣᱟ ᱜᱮᱴ ᱠᱚ ᱡᱟᱢ ᱟᱠᱟᱜᱼᱟ᱾ ᱱᱚᱣᱟ ᱜᱮᱴ ᱥᱟᱨ ᱯᱷᱮᱨᱳ ᱯᱷᱮᱠᱴᱨᱤ ᱠᱚ ᱡᱚᱛᱚ ᱠᱚ ᱵᱚᱱᱫᱚ ᱟᱠᱟᱫᱟ᱾ ᱱᱩᱠᱩ ᱫᱷᱚᱨᱱᱟ ᱨᱮᱠᱚ ᱫᱩᱲᱩᱵ ᱟᱠᱟᱱᱟ ᱠᱚ᱾ ᱱᱩᱠᱩ ᱫᱤᱥᱚᱢ ᱟᱹᱫᱤᱵᱟᱹᱥᱤ ᱜᱟᱶᱛᱟ ᱨᱮᱱ ᱜᱟᱹᱠᱷᱩᱲᱤᱭᱟᱹ ᱠᱚ ᱢᱮᱱᱟᱜ ᱠᱚᱣᱟ᱾ ᱱᱩᱠᱩ ᱟᱵᱚ ᱵᱚᱱ ᱧᱮᱞ ᱧᱟᱢ ᱫᱟᱲᱮᱭᱟᱠᱚ ᱠᱟᱱᱟ᱾ ᱞᱟᱭᱤᱵᱷ ᱤᱭᱩᱴᱤᱭᱩᱵᱽ ᱨᱮ ᱪᱟᱞᱟᱜ ᱠᱟᱱᱟ᱾ ᱱᱚᱣᱟ ᱫᱚ ᱮᱰᱤᱴᱤᱝ ᱠᱟᱛᱮ ᱨᱮᱱᱟᱜ ᱫᱚ ᱠᱳᱱᱳ ᱠᱟᱛᱷᱟ ᱢᱟ ᱦᱟᱸᱜ ᱵᱟᱝ ᱠᱟᱱ᱾ ᱜᱚᱢᱠᱮ, ᱦᱮᱸ᱾ ᱡᱮ ᱫᱤᱥᱚᱢ ᱟᱹᱫᱤᱵᱟᱹᱥᱤ ᱜᱟᱶᱛᱟ ᱥᱚᱵ ᱥᱚᱢᱚᱭ ᱥᱟᱫᱷᱟᱨᱚᱱ ᱦᱚᱲ ᱥᱟᱶ ᱡᱟᱦᱟᱸ ᱨᱮᱜᱮ ᱚᱛᱛᱟᱪᱟᱨ ᱚᱱᱟᱪᱟᱨ ᱦᱩᱭᱩᱜ ᱠᱟᱱᱟ, ᱚᱸᱰᱮ ᱥᱚᱵ ᱥᱚᱢᱚᱭ ᱥᱮᱴᱮᱨᱚᱜ ᱠᱟᱱᱟᱭ᱾ ᱢᱮᱱᱠᱷᱟᱱ ᱱᱚᱣᱟ ᱯᱷᱮᱠᱴᱨᱤ ᱡᱟᱦᱟᱸ ᱥᱟᱨ ᱯᱷᱮᱨᱳ ᱯᱮ ᱧᱮᱞ ᱧᱟᱢ ᱮᱫᱟ, ᱛᱮᱦᱮᱧ ᱱᱚᱜᱼᱚᱭ ᱫᱚᱢᱮᱞ ᱫᱚᱢᱮᱞ ᱦᱚᱲ ᱠᱚ ᱥᱮᱴᱮᱨ ᱟᱠᱟᱱᱟ᱾ ᱱᱚᱣᱟ ᱥᱟᱨ ᱯᱷᱮᱨᱳ ᱨᱮ ᱪᱟᱞᱟᱣᱮᱱ ᱵᱤᱜᱚᱛᱚ ᱯᱨᱟᱭ 2.5 ᱵᱚᱪᱷᱚᱨ ᱫᱷᱟᱹᱵᱤᱡ ᱟᱞᱮ ᱪᱤᱴᱷᱤ ᱪᱟᱴᱟᱞᱮ ᱮᱢ ᱮᱫᱟ, ᱠᱤᱱᱛᱩ ᱠᱳᱱᱳ ᱨᱚᱠᱚᱢ ᱵᱷᱟᱵᱛᱮ ᱱᱩᱠᱩ ᱟᱵᱚ ᱥᱟᱶᱛᱮ ᱚᱥᱚᱦᱚᱡᱳᱜᱤᱛᱟ, ᱪᱚᱨᱚᱢ ᱚᱥᱚᱦᱚᱡᱳᱜᱤᱛᱟ ᱠᱚᱨᱟᱣ ᱫᱟᱠᱚ᱾ ᱱᱚᱜᱼᱚᱭ ᱯᱷᱮᱠᱴᱨᱤ ᱨᱮᱭᱟᱜ ᱠᱩᱰᱟᱹᱢ ᱨᱮᱜᱮ ᱟᱵᱚ ᱥᱟᱱᱛᱟᱲᱟᱜ ᱴᱚᱞᱟ ᱦᱮᱱᱟᱜᱼᱟ, ᱵᱟᱝ ᱨᱮᱦᱚᱸ ᱪᱟᱨ ᱯᱟᱸᱪᱴᱤ᱾ ᱚᱱᱟ ᱴᱚᱞᱟ ᱠᱷᱚᱱ ᱱᱤᱛ ᱫᱷᱟᱹᱵᱤᱡ ᱛᱮ ᱠᱳᱱᱳ ᱱᱚᱰᱮ ᱠᱚᱨᱢᱚᱠᱷᱮᱛᱨᱚ ᱨᱮ ᱥᱮ ᱱᱚᱰᱮ ᱡᱳᱜᱽ ᱨᱮ ᱪᱮᱫ ᱦᱚᱸ ᱵᱟᱹᱱᱩᱜ ᱠᱚᱣᱟ, ᱠᱳᱱᱳ ᱮᱯᱚᱭᱮᱱᱴᱢᱮᱱᱴ ᱵᱟᱹᱱᱩᱜᱼᱟ᱾ ᱢᱮᱱᱠᱷᱟᱱ ᱱᱚᱰᱮᱱᱟᱜ ᱥᱟᱣᱩᱱᱰ ᱯᱚᱞᱤᱭᱩᱥᱚᱱ, ᱱᱚᱰᱮᱱᱟᱜ ᱡᱟᱦᱟᱸ ᱮᱱᱵᱷᱟᱨᱢᱮᱱᱴ ᱯᱚᱞᱤᱭᱩᱥᱚᱱ, ᱥᱟᱱᱟᱢᱟᱜ ᱦᱩᱭᱩᱜ ᱠᱟᱱᱟ᱾ ᱮᱠ ᱱᱚᱰᱮ ᱡᱟᱦᱟᱸ ᱟᱹᱫᱤᱵᱟᱹᱥᱤ ᱠᱚᱣᱟᱜ ᱡᱟᱭᱜᱟ ᱡᱟᱦᱟᱸ ᱛᱟᱦᱮᱸ ᱠᱟᱱᱟ, ᱚᱱᱟ ᱦᱚᱸᱠᱚ ᱫᱚᱠᱷᱚᱞ ᱟᱠᱟᱫᱟ᱾ ᱚᱱᱟ ᱵᱤᱨᱩᱫᱽ ᱨᱮᱦᱚᱸ ᱞᱟᱥᱴ ᱨᱮ ᱚᱱᱟ ᱠᱚ ᱥᱟᱶᱛᱮ ᱡᱟᱦᱟᱸ ᱛᱷᱟᱱᱟ ᱯᱩᱞᱤᱥ ᱥᱟᱶᱛᱮ ᱯᱟᱨᱥᱩ ᱠᱟᱛᱮ ᱥᱮ ᱱᱩᱠᱩ ᱥᱟᱶᱛᱮ ᱜᱟᱞᱢᱟᱨᱟᱣ ᱠᱟᱛᱮ ᱡᱟᱦᱟᱸ ᱩᱱᱠᱩ ᱡᱟᱭᱜᱟ ᱠᱚᱠᱚ ᱫᱚᱠᱷᱚᱞ ᱟᱠᱟᱫᱟ, ᱠᱟᱹᱢᱤ ᱨᱮᱱᱟᱜ ᱩᱱᱠᱩ ᱠᱚ ᱯᱨᱚᱛᱤᱥᱨᱩᱛᱤ ᱠᱚ ᱮᱢ ᱞᱮᱫᱟ, ᱚᱱᱟ ᱪᱚᱨᱚᱢ ᱵᱷᱟᱵᱽ ᱛᱮ ᱚᱱᱟ ᱠᱚ ᱚᱵᱚᱦᱮᱞᱟ ᱟᱠᱟᱫᱟ᱾ ᱟᱪᱪᱷᱟ, ᱟᱨ ᱪᱮᱫ ᱠᱚ ᱫᱟᱹᱵᱤ ᱛᱟᱯᱮ? ᱱᱚᱰᱮ ᱠᱚᱨᱢᱚᱥᱚᱝᱥᱛᱷᱟᱱ ᱨᱮᱱᱟᱜ ᱢᱤᱫᱴᱮᱱ ᱢᱟ ᱫᱟᱹᱵᱤ ᱠᱟᱱ ᱜᱮ, ᱟᱨ ᱡᱟᱦᱟᱱᱟᱜ ᱫᱟᱹᱵᱤ ᱠᱚ ᱢᱮᱱᱟᱜ ᱛᱟᱯᱮᱭᱟ? ᱠᱚᱨᱢᱚᱥᱚᱝᱥᱛᱷᱟᱱ ᱫᱚ ᱠᱟᱱ ᱜᱮ, ᱚᱱᱟ ᱥᱟᱶᱛᱮ ᱡᱟᱦᱟᱸ ᱱᱚᱰᱮ ᱯᱚᱞᱤᱭᱩᱥᱚᱱ ᱦᱩᱭᱩᱜ ᱠᱟᱱᱟ, ᱥᱟᱣᱩᱱᱰ ᱯᱚᱞᱤᱭᱩᱥᱚᱱ, ᱥᱮ ᱱᱚᱰᱮ ᱡᱟᱦᱟᱸ ᱫᱷᱩᱣᱟᱹ ᱩᱰᱩᱠᱚᱜ ᱠᱟᱱᱟ, ᱚᱱᱟ ᱥᱟᱶᱛᱮ ᱟᱯᱮ ᱯᱮ ᱧᱮᱞ ᱧᱟᱢ ᱮᱫᱟ ᱱᱚᱣᱟ ᱰᱟᱦᱟᱨ ᱨᱮᱱᱟᱜ ᱡᱟᱦᱟᱸ ᱚᱵᱚᱥᱛᱷᱟ, ᱥᱟᱶᱛᱮ ᱚᱱᱛᱮ ᱛᱟᱭᱚᱢ ᱨᱮᱱᱟᱜ ᱡᱟᱦᱟᱸ ᱰᱟᱦᱟᱨ ᱨᱮᱱᱟᱜ ᱚᱵᱚᱥᱛᱷᱟ, ᱜᱟᱹᱰᱤ, ᱞᱟᱹᱴᱩ ᱞᱟᱹᱴᱩ ᱜᱟᱹᱰᱤ ᱪᱟᱞᱟᱣ ᱠᱟᱛᱮ, ᱱᱚᱣᱟ ᱤᱢᱤᱰᱤᱭᱮᱴ ᱥᱟᱨᱟᱣ ᱦᱩᱭᱩᱜᱼᱟ᱾ ᱥᱟᱶᱛᱮ ᱱᱚᱣᱟ ᱥᱟᱣᱩᱱᱰ ᱯᱚᱞᱤᱭᱩᱥᱚᱱ ᱮᱵᱚᱝ ᱱᱚᱣᱟ ᱡᱟᱦᱟᱸ ᱫᱷᱩᱣᱟᱹ ᱩᱰᱩᱠᱚᱜ ᱠᱟᱱᱟ, ᱚᱱᱟ ᱡᱟᱭᱜᱟ ᱡᱟᱹᱱᱤ ᱤᱢᱤᱰᱤᱭᱮᱴ ᱥᱟᱭᱞᱮᱱᱥᱟᱨ ᱞᱟᱜᱟᱣ ᱠᱟᱛᱮ ᱨᱮᱦᱚᱸ ᱥᱮ ᱯᱷᱤᱞᱴᱟᱨ ᱞᱟᱜᱟᱣ ᱠᱟᱛᱮ ᱨᱮᱦᱚᱸ ᱚᱱᱟ ᱯᱚᱞᱤᱭᱩᱥᱚᱱ ᱡᱟᱦᱟᱸᱛᱮ ᱠᱚᱢᱚᱜᱼᱟ, ᱚᱱᱟ ᱨᱮᱱᱟᱜ ᱤᱢᱤᱰᱤᱭᱮᱴ ᱦᱟᱛᱟᱣ ᱦᱩᱭᱩᱜᱼᱟ᱾ ᱟᱨ ᱵᱟᱝᱠᱷᱟᱱ ᱱᱤᱛᱚᱜ ᱱᱚᱣᱟ ᱦᱚᱲ ᱞᱮ ᱦᱮᱡ ᱠᱟᱱᱟ, ᱱᱤᱭᱟᱹ ᱯᱚᱨ ᱠᱤᱱᱛᱩ ᱱᱚᱣᱟ ᱠᱟᱨᱠᱷᱟᱱᱟ ᱨᱮᱱᱟᱜ ᱜᱮᱴ ᱛᱮᱦᱮᱧ ᱞᱮ ᱵᱚᱱᱫᱚ ᱟᱠᱟᱫᱟ᱾ ᱦᱟᱯᱮᱱ ᱫᱤᱱ ᱠᱤᱱᱛᱩ ᱞᱟᱜᱟᱛᱟᱨ ᱱᱚᱣᱟ ᱵᱚᱱᱫᱚ ᱛᱟᱦᱮᱱᱟ᱾ ᱟᱨ ᱛᱮᱦᱮᱧᱟᱜ ᱯᱨᱳᱜᱨᱟᱢ ᱫᱚ ᱟᱨ ᱪᱮᱫ ᱠᱚ ᱢᱮᱱᱟᱜᱼᱟ? ᱛᱤᱱ ᱜᱷᱟᱹᱲᱤᱡ ᱯᱮ ᱫᱷᱚᱨᱱᱟ ᱯᱨᱚᱫᱚᱨᱥᱚᱱ ᱮᱫ ᱛᱮᱦᱮᱧ ᱛᱟᱵᱚᱱᱟ? ᱫᱷᱚᱨᱱᱟ ᱱᱚᱝᱠᱟ ᱠᱟᱱᱟ, ᱛᱮᱦᱮᱧ ᱡᱟᱦᱟᱸ ᱞᱮᱠᱟ ᱯᱩᱞᱤᱥ ᱯᱨᱚᱥᱟᱥᱚᱱ ᱥᱟᱶᱛᱮ ᱜᱟᱞᱢᱟᱨᱟᱣ ᱦᱩᱭ ᱠᱟᱱᱟ, ᱟᱞᱮ ᱠᱤᱱᱛᱩ ᱞᱟᱜᱟᱛᱟᱨ ᱠᱚᱨᱢᱚᱥᱩᱪᱤ ᱛᱟᱦᱮᱸ ᱠᱟᱱᱟ, ᱢᱮᱱᱠᱷᱟᱱ ᱱᱤᱛᱚᱜ ᱟᱵᱚᱣᱟᱜ ᱱᱚᱣᱟ ᱫᱷᱚᱨᱱᱟ ᱛᱮ ᱥᱮ ᱟᱵᱚᱣᱟᱜ ᱡᱟᱦᱟᱸ ᱛᱤᱱᱟᱹᱜ ᱱᱚᱰᱮᱱᱟᱜ ᱦᱚᱲ ᱨᱮᱱᱟᱜ ᱡᱟᱦᱟᱸ ᱚᱵᱚᱨᱳᱫᱷ ᱦᱩᱭ ᱠᱟᱱᱟ, ᱚᱱᱟ ᱠᱷᱟᱹᱛᱤᱨ ᱠᱚᱢ ᱥᱮ ᱠᱚᱢ ᱢᱮᱱᱮᱡᱢᱮᱱᱴ ᱠᱚ ᱞᱟᱹᱭ ᱠᱟᱜᱼᱟ ᱟᱵᱚ ᱥᱟᱶᱛᱮ ᱫᱩᱲᱩᱵ᱾ ᱡᱩᱫᱤ ᱟᱥᱟᱱᱩᱨᱩᱯ ᱜᱟᱞᱢᱟᱨᱟᱣ ᱵᱟᱝ ᱦᱩᱭᱩᱜᱼᱟ, ᱛᱟᱦᱚᱞᱮ ᱱᱚᱣᱟ ᱚᱵᱚᱥᱛᱷᱟᱱ ᱫᱷᱚᱨᱢᱚᱜᱷᱚᱴ ᱫᱚ ᱪᱟᱞᱟᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱧᱩᱛᱩᱢ ᱫᱚ? ᱵᱷᱩᱵᱚᱱ ᱢᱟᱱᱰᱤ, ᱫᱤᱥᱚᱢ ᱟᱹᱫᱤᱵᱟᱹᱥᱤ ᱜᱟᱶᱛᱟ ᱨᱮᱱ ᱥᱴᱮᱴ ᱚᱵᱡᱟᱨᱵᱷᱟᱨ᱾ ᱟᱹᱰᱤ ᱟᱹᱰᱤ ᱥᱟᱨᱦᱟᱣ ᱱᱩᱠᱩ ᱜᱚᱢᱠᱮ ᱠᱚ᱾ ᱟᱵᱚ ᱥᱟᱱᱛᱟᱲ ᱠᱚ ᱥᱮ ᱟᱹᱫᱤᱵᱟᱹᱥᱤ ᱠᱚ ᱚᱱᱠᱟ ᱜᱮ ᱟᱭᱢᱟ ᱡᱟᱭᱜᱟ ᱨᱮᱠᱚ ᱵᱚᱧᱪᱤᱛᱚ ᱦᱚᱪᱚᱜ ᱠᱟᱱᱟ, ᱟᱭᱢᱟ ᱡᱟᱭᱜᱟ ᱨᱮ ᱟᱵᱚ ᱵᱚᱱ ᱥᱟᱥᱮᱛ ᱦᱚᱪᱚᱜ ᱠᱟᱱᱟ᱾ ᱱᱤᱛ ᱵᱟᱹᱭ ᱵᱟᱹᱭ ᱛᱮᱠᱚ ᱪᱮᱸᱜᱷᱟᱜ ᱠᱟᱱᱟ ᱟᱨ ᱪᱮᱸᱜᱷᱟ ᱠᱟᱛᱮᱫ ᱜᱮ ᱟᱠᱚᱣᱟᱜ ᱦᱚᱠ ᱟᱹᱭᱫᱟᱹᱨ ᱡᱟᱦᱟᱸ ᱠᱚ ᱠᱟᱱᱟ, ᱱᱚᱣᱟ ᱠᱚ ᱥᱟᱵ ᱨᱟᱠᱟᱵ ᱮᱫᱟ ᱠᱚ ᱟᱨ ᱱᱚᱣᱟ ᱫᱟᱹᱵᱤ ᱠᱚᱠᱚ ᱫᱚᱦᱚᱭᱮᱫᱼᱟ᱾ ᱱᱚᱰᱮ ᱠᱚ ᱫᱩᱲᱩᱵ ᱟᱠᱟᱱᱟ ᱱᱩᱠᱩ ᱦᱟᱸᱜ, ᱛᱤᱱ ᱜᱷᱟᱹᱲᱤᱡ ᱱᱩᱠᱩᱣᱟᱜ ᱜᱟᱞᱢᱟᱨᱟᱣ ᱪᱟᱹᱞᱩᱜ ᱠᱟᱱᱟ, ᱱᱚᱣᱟ ᱜᱮ ᱧᱮᱞ ᱨᱮᱱᱟᱜ ᱟᱨ ᱪᱮᱫ ᱠᱚᱠᱚ ᱟᱹᱫᱟᱹᱭ ᱫᱟᱲᱮᱭᱟᱜ ᱠᱟᱱᱟ, ᱱᱚᱣᱟ ᱜᱮᱵᱚᱱ ᱧᱮᱞ ᱮᱫᱟ᱾ ᱢᱟ ᱮᱱᱠᱷᱟᱱ ᱥᱟᱱᱟᱢ ᱠᱚ ᱫᱚᱦᱲᱟ ᱛᱮ ᱟᱨ ᱢᱤᱫ ᱫᱷᱟᱣ ᱡᱚᱦᱟᱨ᱾ ᱟᱨ ᱦᱮᱸ, ᱟᱞᱚᱯᱮ ᱦᱤᱲᱤᱧ ᱛᱟᱵᱚᱱᱟ, ᱞᱟᱭᱤᱠ, ᱠᱚᱢᱮᱱᱴ ᱟᱨ ᱥᱮᱭᱟᱨ ᱫᱚ ᱟᱞᱚᱯᱮ ᱦᱤᱲᱤᱧᱟ, ᱥᱟᱶ ᱥᱟᱶᱛᱮ ᱥᱟᱵᱥᱠᱨᱟᱭᱤᱵ ᱛᱟᱵᱚᱱ ᱯᱮ᱾ ᱥᱟᱱᱟᱢ ᱠᱚ ᱡᱚᱦᱟᱨ᱾